ᱥᱟᱱᱟᱢ ᱠᱚᱜᱮ ᱡᱤᱥᱩ ᱢᱟᱲᱟᱝ ᱟᱨ ᱢᱤᱫ ᱫᱷᱟᱣ ᱱᱚᱣᱟ ᱤᱭᱩᱴᱩᱵᱽ ᱪᱮᱱᱮᱞ ᱨᱮ ᱡᱤᱥᱩ ᱢᱟᱹᱥᱤ ᱜᱮ ᱥᱟᱹᱨᱤ ᱦᱚᱨ ᱥᱮᱨᱢᱟ ᱯᱩᱨᱤ ᱪᱟᱞᱟᱜ ᱪᱮᱱᱮᱞ ᱯᱟᱦᱴᱟ ᱠᱷᱚᱱᱟᱜ ᱤᱧ ᱵᱟᱹᱵᱩ ᱵᱤᱢᱚᱞ ᱢᱟᱨᱰᱤ ᱟᱯᱮ ᱥᱟᱱᱟᱢ ᱠᱚᱜᱮᱞᱤᱧ ᱟᱛᱟᱝ ᱫᱟᱨᱟᱢᱮᱫ ᱯᱮᱭᱟ ᱱᱚᱣᱟ ᱪᱮᱱᱮᱞ ᱯᱟᱦᱴᱟ ᱠᱷᱚᱱᱟᱜ᱾ ᱟᱥᱮᱜ ᱟᱹᱞᱤᱧ ᱟᱯᱮ ᱥᱟᱱᱟᱢ ᱠᱚᱜᱮ ᱱᱟᱭ ᱟᱨ ᱱᱟᱯᱟᱭ ᱛᱮ ᱢᱮᱱᱟᱜ ᱟᱠᱟᱫ ᱯᱮᱭᱟ᱾ ᱟᱨ ᱛᱮᱦᱮᱧᱟᱜ ᱥᱤᱠᱷᱱᱟᱹᱛ ᱨᱮᱭᱟᱜ ᱴᱚᱯᱤᱠ ᱫᱚ ᱦᱩᱭᱩᱜ ᱠᱟᱱᱟ, ᱠᱟᱹᱭ ᱫᱚ ᱪᱮᱫ ᱠᱟᱱᱟ? ᱠᱟᱹᱭ ᱵᱤᱥᱚᱭ ᱛᱮ ᱟᱹᱰᱤ ᱞᱮᱠᱟᱱ ᱠᱟᱛᱷᱟ, ᱟᱹᱰᱤ ᱞᱮᱠᱟᱱ ᱯᱨᱚᱪᱟᱨᱚᱠ ᱠᱚᱴᱷᱮᱱ ᱦᱚᱸᱵᱚᱱ ᱟᱸᱡᱚᱢ ᱵᱟᱲᱟ ᱟᱠᱟᱫ ᱜᱮᱭᱟ, ᱢᱮᱱᱠᱷᱟᱱ ᱵᱟᱭᱵᱮᱞ ᱯᱩᱛᱷᱤ, ᱥᱚᱱᱚᱛ ᱯᱩᱛᱷᱤ ᱪᱮᱫ ᱮ ᱢᱮᱱᱮᱫᱟᱭ ᱠᱟᱹᱭ ᱵᱤᱥᱚᱭ ᱛᱮ? ᱟᱨ ᱚᱱᱟᱜᱮ ᱛᱮᱦᱮᱧ ᱫᱚᱵᱚᱱ ᱧᱮᱞᱟ᱾ ᱠᱟᱹᱭ ᱫᱚ ᱪᱮᱫ ᱠᱟᱱᱟ? ᱠᱟᱹᱭ ᱫᱚ ᱦᱩᱭᱩᱜ ᱠᱟᱱᱟ ᱤᱥᱚᱨᱟᱜ ᱵᱚᱪᱚᱱ ᱥᱮ ᱤᱥᱚᱨᱟᱜ ᱠᱟᱛᱷᱟ ᱵᱟᱝ ᱢᱟᱱᱟᱣ ᱵᱟᱛᱟᱣ ᱥᱮ ᱤᱥᱚᱨᱟᱜ ᱵᱚᱪᱚᱱ ᱵᱤᱨᱩᱫᱷ ᱠᱟᱹᱢᱤ᱾ ᱚᱱᱟᱜᱮ ᱥᱟᱫᱷᱟᱨᱚᱱ ᱚᱨᱛᱷᱚ ᱛᱮᱫᱚ ᱥᱮ ᱥᱤᱢᱯᱩᱞ ᱚᱨᱛᱷᱚ ᱛᱮᱫᱚ ᱠᱟᱹᱭ ᱠᱚ ᱢᱮᱱᱟᱜ ᱠᱟᱱᱟ᱾ ᱱᱚᱝᱠᱟᱱ ᱱᱚᱝᱠᱟᱱ ᱠᱟᱹᱭ ᱠᱟᱛᱷᱟ ᱠᱚ ᱚᱞ ᱢᱮᱱᱟᱜᱼᱟ, ᱡᱟᱦᱟᱸ ᱫᱚ ᱟᱵᱚ ᱯᱮᱭᱟ ᱵᱷᱟᱜᱽ ᱨᱮᱵᱚᱱ ᱵᱷᱟᱜᱽ ᱫᱟᱲᱮᱭᱟᱜᱼᱟ᱾ ᱤᱝᱨᱮᱡᱤ ᱛᱤᱧ ᱞᱟᱹᱭᱟ ᱢᱤᱫᱴᱤᱡ ᱵᱷᱟᱜᱽ, ᱚᱱᱟ ᱫᱚ ᱦᱩᱭᱩᱜ ᱠᱟᱱᱟ ᱯᱨᱚᱛᱷᱚᱢ, ᱯᱩᱭᱞᱩ, ᱤᱢᱯᱤᱭᱩᱴᱮᱰ ᱥᱤᱱ, ᱡᱟᱦᱟᱸ ᱫᱚᱵᱚᱱ ᱢᱮᱱᱟᱜ ᱠᱟᱱᱟ ᱟᱨᱳᱯ ᱟᱠᱟᱱ, ᱟᱨᱳᱯᱤᱛᱚ ᱥᱤᱱ ᱵᱟᱝᱞᱟ ᱛᱮ᱾ ᱟᱨ ᱱᱚᱣᱟ ᱫᱚ ᱱᱤᱝᱠᱟᱹ ᱵᱚᱱ ᱢᱮᱱ ᱫᱟᱲᱮᱭᱟᱜᱼᱟ, ᱢᱤᱫᱴᱤᱡ ᱩᱫᱟᱦᱚᱨᱚᱱ ᱥᱮᱫ ᱠᱟᱛᱮ, ᱢᱚᱱᱮᱭ ᱢᱟᱵᱚᱱ ᱢᱤᱫᱴᱤᱡ ᱟᱹᱛᱩ, ᱡᱟᱦᱟᱱ ᱟᱹᱛᱩ ᱨᱮᱭᱟᱜ ᱧᱩᱛᱩᱢ ᱦᱩᱭᱩᱜ ᱠᱟᱱᱟ ᱡᱷᱟᱹᱴᱤᱠᱟᱹᱭ, ᱟᱨ ᱢᱤᱫᱴᱤᱡ ᱟᱹᱛᱩ ᱦᱩᱭᱩᱜ ᱠᱟᱱᱟ ᱵᱟᱹᱨᱩᱵᱩᱫᱟᱹ᱾ ᱡᱷᱟᱹᱴᱤᱠᱟᱹᱭ ᱟᱨ ᱵᱟᱹᱨᱩᱵᱩᱫᱟᱹ, ᱟᱨ ᱱᱚᱣᱟ ᱵᱟᱨᱭᱟ ᱟᱹᱛᱩ ᱨᱮᱱᱟᱝ ᱢᱤᱫᱴᱤᱡ ᱠᱷᱮᱞᱳᱸᱰ ᱠᱚᱢᱯᱤᱴᱤᱥᱚᱱ ᱦᱩᱭᱩᱜ ᱠᱟᱱᱟ ᱠᱷᱮᱞᱳᱸᱰ ᱰᱟᱹᱦᱤ ᱨᱮ᱾ ᱟᱨ ᱚᱸᱰᱮ ᱡᱷᱟᱹᱴᱤᱠᱟᱹᱭ ᱨᱮᱱ ᱢᱤᱫᱴᱤᱡ ᱴᱤᱢ ᱠᱚ ᱦᱮᱡ ᱟᱠᱟᱱᱟ, ᱚᱱᱟ ᱫᱚ ᱧᱩᱛᱩᱢ ᱡᱟᱦᱟᱱᱟᱜ ᱜᱮ, ᱢᱚᱴᱟᱢᱩᱴᱤ ᱡᱷᱟᱹᱴᱤᱠᱟᱹᱭ ᱧᱩᱛᱩᱢ ᱛᱮ ᱢᱤᱫᱴᱤᱡ ᱴᱤᱢ᱾ ᱟᱨ ᱚᱱᱟ ᱴᱤᱢ ᱨᱮ ᱛᱤᱱᱟᱹᱜ ᱜᱟᱱ ᱦᱚᱲ ᱠᱚ ᱮᱱᱮᱡ ᱮᱫᱟ, ᱡᱩᱫᱤ ᱯᱷᱩᱴᱱᱤᱥ ᱵᱚᱱ ᱞᱟᱹᱭᱟ, ᱛᱟᱦᱚᱞᱮ ᱥᱟᱛ ᱡᱚᱱ, ᱟᱨ ᱡᱩᱫᱤ ᱯᱷᱩᱴᱵᱚᱞ ᱵᱚᱱ ᱞᱟᱹᱭᱟ, ᱛᱟᱦᱚᱞᱮ 11 ᱡᱚᱱ᱾ ᱟᱨ ᱱᱩᱠᱩ ᱡᱷᱟᱹᱴᱤᱠᱟᱹᱭ ᱟᱹᱛᱩ ᱨᱮᱱᱟᱝ ᱴᱤᱢ, ᱥᱟᱵ ᱡᱮᱢᱚᱱ ᱯᱷᱩᱴᱵᱚᱞ ᱴᱤᱢ ᱜᱮ 11 ᱡᱚᱱ ᱠᱚ ᱮᱱᱮᱡ ᱮᱫᱟ ᱟᱨ ᱠᱷᱮᱞ ᱮᱫᱟ ᱠᱚ᱾ ᱟᱨ ᱵᱟᱹᱨᱩᱵᱩᱫᱟᱹ ᱟᱹᱛᱩ ᱨᱮᱱᱟᱝ ᱦᱚᱸ ᱢᱤᱫᱴᱤᱡ ᱴᱤᱢ, ᱡᱟᱦᱟᱸ ᱴᱤᱢ ᱨᱮᱫᱚ ᱚᱸᱰᱮ ᱦᱚᱸ 11 ᱡᱚᱱ ᱢᱮᱱᱟᱜ ᱠᱚᱣᱟ᱾ ᱛᱚ ᱱᱩᱠᱩ 11 ᱡᱚᱱ ᱢᱚᱫᱽᱫᱷᱮ ᱨᱮ ᱠᱷᱮᱞᱳᱸᱰ ᱦᱩᱭᱩᱜ ᱠᱟᱱᱟ ᱠᱷᱮᱞᱳᱸᱰ ᱰᱟᱹᱦᱤ ᱨᱮ᱾ ᱟᱨ ᱚᱱᱟ ᱠᱷᱮᱞᱳᱸᱰ ᱨᱮ ᱡᱷᱟᱹᱴᱤ ᱜᱟᱹᱭ ᱫᱚᱠᱚ ᱦᱟᱨᱟᱜ ᱠᱟᱱᱟ ᱟᱨ ᱵᱟᱹᱨᱩ ᱵᱩᱫᱟᱹ ᱫᱚᱠᱚ ᱫᱟᱲᱮᱜ ᱠᱟᱱᱟ, 3 ᱜᱳᱞ ᱛᱮ ᱵᱟ 1 ᱜᱳᱞ ᱛᱮ ᱵᱟ ᱡᱟᱹᱥᱛᱤ ᱜᱳᱞ ᱛᱮᱜᱮ᱾ ᱛᱚ ᱡᱚᱠᱷᱚᱱ ᱵᱟᱹᱨᱩ ᱵᱩᱫᱟᱹ ᱴᱤᱢ ᱠᱚ ᱫᱟᱲᱮᱭᱮᱱᱟ, ᱚᱱᱟ ᱥᱟᱶᱛᱮ ᱚᱠᱚᱭ ᱠᱚ ᱫᱟᱲᱮᱭᱮᱱᱟ? ᱵᱟᱹᱨᱩ ᱵᱩᱫᱟᱹ ᱟᱹᱛᱩ ᱨᱤᱱ ᱥᱟᱱᱟᱢ ᱦᱚᱲ ᱦᱚᱸᱠᱚ ᱚᱱᱟ ᱡᱤᱛᱠᱟᱹᱨ ᱫᱚᱠᱚ ᱨᱟᱹᱥᱠᱟᱹ ᱥᱟᱶ ᱛᱮᱠᱚ ᱥᱮᱞᱮᱫ ᱠᱮᱫᱟ ᱟᱨ ᱨᱟᱹᱥᱠᱟᱹ ᱛᱮᱠᱚ ᱢᱟᱱᱟᱣ ᱠᱮᱫᱟ᱾ ᱢᱮᱱᱠᱷᱟᱱ ᱱᱩᱠᱩ ᱡᱮ 11 ᱡᱚᱱ ᱡᱷᱟᱹᱴᱤ ᱜᱟᱹᱭ ᱟᱹᱛᱩ ᱨᱮᱱ ᱴᱤᱢ ᱨᱮᱱ ᱡᱮ ᱠᱷᱮᱞᱳᱸᱰᱤᱭᱟᱹ, ᱩᱱᱠᱩ ᱡᱚᱠᱷᱚᱱ ᱠᱚ ᱦᱟᱨᱟᱭᱮᱱᱟ ᱟᱨ ᱚᱱᱟ ᱵᱚᱫᱱᱟᱢ ᱫᱚ ᱯᱩᱨᱟᱹ ᱟᱹᱛᱩ ᱨᱮᱜᱮ ᱪᱟᱞᱟᱣᱮᱱᱟ᱾ ᱟᱨ ᱚᱱᱟ ᱫᱚ ᱥᱩᱫᱷᱩ ᱩᱱᱠᱩ 11 ᱡᱚᱱ ᱜᱮ ᱵᱟᱠᱚ ᱦᱟᱨᱟ ᱟᱠᱟᱱᱟ, ᱚᱱᱟ ᱥᱟᱶᱛᱮ ᱯᱩᱨᱟᱹ ᱟᱹᱛᱩ ᱦᱚᱲ ᱦᱚᱸᱠᱚ ᱦᱟᱨᱟ ᱟᱠᱟᱱᱟ᱾ ᱪᱮᱫ ᱞᱮᱠᱟ ᱟᱵᱚ ᱵᱚᱱ ᱧᱮᱞ ᱜᱮᱭᱟ ᱤᱱᱰᱤᱭᱟ ᱯᱟᱠᱤᱥᱛᱟᱱ ᱨᱮᱭᱟᱜ ᱠᱨᱤᱠᱮᱴ ᱢᱮᱪ, ᱚᱱᱮ ᱚᱱᱠᱟ ᱜᱮ ᱴᱟᱭᱤᱯ ᱫᱚ᱾ ᱡᱩᱫᱤ ᱤᱱᱰᱤᱭᱟ ᱨᱮᱱ ᱴᱤᱢ ᱠᱚ ᱦᱟᱨᱟᱜ ᱠᱟᱱᱟ, ᱛᱟᱦᱚᱞᱮ ᱚᱱᱟ ᱥᱟᱶᱛᱮ ᱯᱩᱨᱟᱹ ᱤᱱᱰᱤᱭᱟ ᱜᱮᱠᱚ ᱦᱟᱨᱟᱜ ᱠᱟᱱᱟ᱾ ᱚᱱᱠᱟ ᱜᱮ ᱡᱷᱟᱹᱴᱤ ᱜᱟᱹᱭ ᱟᱹᱛᱩ ᱨᱮᱱ ᱡᱚᱠᱷᱚᱱ 11 ᱡᱚᱱ ᱯᱷᱩᱴᱵᱚᱞᱟᱨ ᱠᱚᱠᱚ ᱦᱟᱨᱟᱣᱮᱱᱟ, ᱚᱱᱟ ᱥᱟᱶᱛᱮ ᱫᱚ ᱯᱩᱨᱟᱹ ᱡᱷᱟᱹᱴᱤ ᱜᱟᱹᱭ ᱟᱹᱛᱩ ᱨᱮᱱ ᱜᱮᱠᱚ ᱢᱟᱹᱱᱢᱤ ᱫᱚᱠᱚ ᱦᱟᱨᱟᱭᱮᱱᱟ᱾ ᱟᱨ ᱱᱚᱝᱠᱟ ᱛᱮ ᱩᱱᱠᱩ ᱫᱚ ᱦᱟᱨᱟᱣ ᱴᱤᱢ ᱢᱮᱱᱛᱮ ᱠᱚ ᱩᱪᱷᱟᱹᱱ ᱮᱱᱟ, ᱡᱚᱛᱚ ᱠᱚ ᱵᱟᱲᱟᱭ ᱠᱮᱫᱟ᱾ ᱛᱚ ᱚᱱᱠᱟ ᱜᱮ ᱟᱵᱚ ᱢᱟᱹᱱᱢᱤ ᱥᱤᱨᱡᱚᱱ ᱨᱮ ᱟᱨ ᱢᱟᱹᱱᱢᱤ ᱥᱤᱨᱡᱚᱱ ᱨᱮ ᱯᱩᱭᱞᱩ ᱢᱟᱹᱱᱢᱤ ᱟᱨ ᱫᱚᱠᱤᱱ ᱛᱟᱦᱮᱸ ᱠᱟᱱᱟ ᱟᱫᱚᱢ ᱟᱨ ᱦᱚᱵᱟ᱾ ᱟᱨ ᱩᱱᱠᱤᱱ ᱡᱚᱠᱷᱚᱱ ᱠᱤᱱ ᱠᱟᱹᱭ ᱠᱮᱫᱟ ᱯᱩᱭᱞᱩ ᱡᱚᱦᱚᱜ ᱚᱱᱟ ᱮᱫᱚᱱ ᱩᱫᱽᱫᱟᱱ ᱵᱟᱜᱟᱱ ᱨᱮ, ᱟᱨ ᱚᱱᱟ ᱫᱟᱨᱮ ᱨᱮᱭᱟᱜ ᱡᱚ ᱡᱚᱢ ᱠᱟᱛᱮ, ᱟᱨ ᱩᱱ ᱡᱚᱠᱷᱚᱡ ᱫᱚ ᱥᱩᱫᱷᱩ ᱩᱱᱠᱤᱱ ᱜᱮ ᱟᱹᱠᱤᱱ ᱫᱚ ᱵᱟᱹᱠᱤᱱ ᱠᱟᱹᱭ ᱟᱠᱟᱱᱟ, ᱚᱱᱟ ᱥᱟᱶᱛᱮ ᱯᱩᱨᱟᱹ ᱢᱟᱹᱱᱢᱤ ᱡᱟᱹᱛᱤ ᱠᱚ ᱠᱟᱹᱭ ᱟᱠᱟᱱᱟ ᱟᱨ ᱠᱟᱹᱭ ᱜᱮᱠᱚ ᱜᱷᱳᱥᱚᱱᱟᱭᱮᱱᱟ᱾ ᱛᱚ ᱚᱱᱠᱟ ᱞᱮᱠᱟᱛᱮ ᱱᱚᱣᱟ ᱫᱚᱵᱚᱱ ᱢᱮᱱᱟᱜ ᱠᱟᱱᱟ ᱡᱮ ᱤᱢᱯᱤᱭᱩᱴᱮᱰ ᱥᱤᱱ ᱠᱟᱱᱟ ᱥᱮ ᱟᱨᱳᱯᱤᱛᱚ ᱠᱟᱹᱭ ᱠᱟᱱᱟ᱾ ᱤᱱᱟᱹ ᱯᱚᱨᱮ ᱫᱚᱥᱟᱨ ᱫᱚ ᱪᱮᱫ ᱠᱟᱱ ᱠᱟᱹᱭ? ᱵᱟᱝᱟ, ᱤᱱᱦᱮᱨᱤᱴᱮᱰ ᱠᱟᱹᱭ ᱵᱟ ᱤᱱᱦᱮᱨᱤᱴᱮᱰ ᱥᱤᱱ᱾ ᱚᱱᱟ ᱫᱚ ᱪᱮᱫ ᱞᱮᱠᱟ? ᱚᱱᱟ ᱫᱚ ᱦᱩᱭᱩᱜ ᱠᱟᱱᱟ ᱱᱤᱝᱠᱟᱹ, ᱥᱟᱯᱳᱡᱽ ᱡᱩᱫᱤ ᱩᱫᱟᱦᱚᱨᱚᱱ ᱱᱚᱝᱠᱟ ᱵᱚᱱ ᱦᱟᱛᱟᱣᱟ, ᱢᱤᱫ ᱵᱟᱵᱟ ᱟᱨ ᱩᱱᱤ ᱵᱟᱵᱟ ᱟᱹᱰᱤᱜᱟᱱ ᱥᱚᱢᱯᱚᱛᱛᱤ ᱢᱮᱱᱟᱜ ᱛᱟᱭᱟ᱾ ᱟᱨ ᱚᱱᱟ ᱥᱚᱢᱯᱚᱛᱛᱤ ᱨᱮᱱᱟᱜ ᱡᱮ ᱫᱟᱹᱵᱤᱫᱟᱨ ᱟᱡ ᱯᱚᱨᱮ ᱚᱠᱚᱭ ᱦᱤᱡᱩᱜᱼᱟᱭ, ᱚᱠᱚᱭ ᱦᱩᱭᱩᱜᱼᱟᱭ? ᱟᱡᱤᱡ ᱦᱚᱯᱚᱱᱮ ᱦᱩᱭᱩᱜᱼᱟᱭ᱾ ᱛᱚ ᱟᱡ ᱡᱚᱠᱷᱚᱱᱮ ᱜᱩᱡᱩᱜᱼᱟᱭ ᱩᱱᱤ ᱵᱟᱵᱟ, ᱟᱨ ᱩᱱᱤᱭᱟᱜ ᱥᱚᱢᱯᱚᱛᱛᱤ ᱨᱮᱡᱤᱡ ᱫᱟᱹᱵᱤᱫᱟᱨ ᱥᱮ ᱢᱟᱞᱤᱠᱟᱱᱟ ᱚᱠᱚᱭ ᱴᱷᱮᱱ ᱪᱟᱞᱟᱜᱼᱟ? ᱚᱱᱟ ᱫᱚ ᱟᱡᱤᱡ ᱦᱚᱯᱚᱱ ᱴᱷᱮᱱ ᱪᱟᱞᱟᱜᱼᱟ᱾ ᱟᱡᱤᱡ ᱦᱚᱯᱚᱱ ᱴᱷᱮᱱ ᱪᱟᱞᱟᱜᱼᱟ᱾ ᱟᱨ ᱟᱡᱤᱡ ᱦᱚᱯᱚᱱ ᱦᱚᱸ ᱡᱚᱠᱷᱚᱱ ᱜᱩᱡᱩᱜᱼᱟᱭ, ᱤᱱᱟᱹ ᱯᱚᱨᱮ ᱚᱠᱚᱭ ᱴᱷᱮᱱ ᱪᱟᱞᱟᱜᱼᱟ? ᱟᱡᱤᱡ ᱦᱚᱯᱚᱱ ᱨᱮᱡᱤᱡ ᱦᱚᱯᱚᱱ ᱴᱷᱮᱱ ᱪᱟᱞᱟᱜᱼᱟ᱾ ᱛᱚ ᱱᱚᱝᱠᱟ ᱞᱮᱠᱟᱛᱮ ᱥᱚᱢᱯᱚᱛᱛᱤ ᱨᱮᱭᱟᱜ ᱡᱮ ᱵᱷᱟᱜᱽ ᱥᱮ ᱚᱫᱷᱤᱠᱟᱨ, ᱫᱟᱹᱵᱤ, ᱚᱱᱟ ᱫᱚ ᱚᱠᱚᱭ ᱴᱷᱮᱱ ᱪᱟᱞᱟᱜᱼᱟ? ᱵᱟᱝᱟ, ᱦᱚᱯᱚᱱ ᱴᱷᱮᱱ ᱪᱟᱞᱟᱜᱼᱟ᱾ ᱟᱨ ᱱᱚᱣᱟ ᱜᱮ ᱦᱩᱭᱩᱜ ᱠᱟᱱᱟ ᱱᱤᱭᱚᱢ ᱫᱚ᱾ ᱛᱚ ᱚᱱᱠᱟ ᱞᱮᱠᱟᱛᱮ ᱤᱱᱦᱮᱨᱤᱴᱮᱱᱥ ᱥᱮ ᱱᱚᱣᱟ ᱫᱚᱵᱚᱱ ᱢᱮᱱᱟᱜ ᱠᱟᱱᱟ ᱡᱮ ᱵᱚᱝᱥᱚ ᱯᱚᱨᱚᱢᱯᱚᱨᱟᱭ ᱩᱛᱛᱚᱨᱟᱫᱷᱤᱠᱟᱨ ᱠᱚ ᱧᱟᱢ ᱮᱫᱟ᱾ ᱛᱚ ᱚᱱᱠᱟ ᱜᱮ ᱱᱚᱣᱟ ᱠᱟᱹᱭ ᱨᱮᱭᱟᱜ ᱦᱚᱸ ᱚᱱᱮ ᱚᱱᱠᱟᱱ ᱴᱟᱭᱤᱯ ᱜᱮ, ᱡᱟᱦᱟᱸ ᱫᱚ ᱮᱫᱚᱱ ᱩᱫᱽᱫᱟᱱ ᱵᱟᱜᱟᱱ ᱨᱮ ᱟᱫᱚᱢ ᱦᱚᱵᱟ ᱠᱤᱱ ᱠᱟᱹᱭ ᱞᱮᱫᱟ᱾ ᱟᱨ ᱚᱱᱟ ᱠᱟᱹᱭ ᱡᱚᱦᱚᱜ ᱟᱹᱠᱤᱱ ᱠᱤᱱ ᱯᱟᱯ ᱞᱮᱫᱟ᱾ ᱟᱨ ᱚᱱᱟ ᱯᱟᱯ ᱨᱮᱭᱟᱜ ᱡᱮ ᱱᱮᱪᱟᱨ ᱥᱮ ᱪᱮᱫ ᱵᱚᱱ ᱞᱟᱹᱭᱟᱜ ᱠᱟᱱᱟ, ᱨᱤᱛᱤ ᱨᱮᱣᱟᱡᱽ, ᱠᱟᱹᱭ ᱨᱤᱛᱤ ᱨᱮᱣᱟᱡᱽ ᱟᱹᱠᱤᱱ ᱴᱷᱮᱱ ᱠᱷᱚᱱ ᱟᱹᱠᱤᱱ ᱨᱮᱱ ᱦᱚᱯᱚᱱ ᱴᱷᱮᱱ ᱚᱱᱟ ᱯᱟᱥᱱᱟᱣ ᱮᱱᱟ, ᱥᱟᱨᱥᱟᱣ ᱮᱱᱟ ᱠᱚᱭᱤᱱ ᱟᱨ ᱦᱮᱵᱮᱞ ᱴᱷᱮᱱ᱾ ᱟᱵᱚ ᱵᱚᱱ ᱵᱟᱰᱟᱭᱟ ᱠᱚᱭᱤᱱ ᱟᱡᱤᱡ ᱵᱚᱭᱦᱟ ᱦᱮᱵᱮᱞᱮ ᱜᱚᱡ ᱠᱮᱫᱮᱭᱟ᱾ ᱚᱱᱟ ᱚᱸᱰᱮ ᱠᱷᱚᱱ ᱟᱨᱚ ᱡᱟᱹᱥᱛᱤᱭᱮᱱᱟ᱾ ᱩᱱᱠᱤᱱ ᱴᱷᱮᱱ ᱜᱤᱫᱽᱨᱟᱹ ᱯᱤᱫᱽᱨᱟᱹ, ᱩᱱᱠᱤᱱ ᱴᱷᱮᱱ ᱜᱤᱫᱽᱨᱟᱹ ᱯᱤᱫᱽᱨᱟᱹ, ᱟᱨ ᱱᱚᱝᱠᱟ ᱱᱚᱝᱠᱟ ᱛᱮᱜᱮ ᱫᱷᱟᱹᱨᱛᱤ ᱜᱚᱴᱟ ᱢᱟᱹᱱᱢᱤ ᱨᱮ ᱱᱚᱣᱟ ᱠᱟᱹᱭ ᱫᱚ ᱯᱟᱥᱱᱟᱣ ᱮᱱᱟ ᱟᱨ ᱥᱟᱨᱥᱟᱣ ᱮᱱᱟ᱾ ᱟᱨ ᱚᱱᱠᱟ ᱞᱮᱠᱟᱛᱮ ᱱᱚᱣᱟ ᱠᱟᱹᱭ ᱫᱚ ᱱᱤᱝᱠᱟᱹ ᱵᱚᱱ ᱧᱩᱛᱩᱢᱟᱜ ᱠᱟᱱᱟ ᱡᱮ ᱱᱚᱣᱟ ᱫᱚ ᱦᱩᱭᱩᱜ ᱠᱟᱱᱟ ᱤᱱᱦᱮᱨᱤᱴᱮᱰ ᱥᱤᱱ, ᱡᱟᱦᱟᱸ ᱫᱚ ᱟᱵᱚ ᱵᱚᱝᱥᱟᱱᱩᱠᱨᱚᱢᱤᱠ ᱵᱚᱱ ᱧᱟᱢ ᱮᱫᱟ ᱥᱮ ᱵᱚᱝᱥᱚ ᱯᱚᱨᱚᱢᱯᱚᱨᱟᱭ ᱨᱮᱵᱚᱱ ᱧᱟᱢ ᱮᱫᱟ᱾ ᱛᱚ ᱱᱚᱣᱟ ᱦᱩᱭᱩᱜ ᱠᱟᱱᱟ ᱫᱚᱥᱟᱨ ᱱᱟᱢᱵᱟᱨ ᱨᱮᱭᱟᱜ ᱥᱤᱱ ᱴᱟᱭᱤᱯ᱾ ᱛᱮᱥᱟᱨ ᱱᱟᱢᱵᱟᱨ ᱨᱮᱭᱟᱜ ᱥᱤᱱ ᱴᱟᱭᱤᱯ ᱫᱚ ᱪᱮᱫ ᱠᱟᱱᱟ? ᱚᱱᱟ ᱫᱚ ᱦᱩᱭᱩᱜ ᱠᱟᱱᱟ ᱯᱟᱨᱥᱚᱱᱟᱞ ᱥᱤᱱ, ᱡᱟᱦᱟᱸ ᱫᱚ ᱵᱮᱠᱛᱤᱜᱚᱛᱚ ᱥᱤᱱ ᱵᱚᱱ ᱞᱟᱹᱭᱟᱜ ᱜᱮᱭᱟ᱾ ᱩᱫᱟᱦᱚᱨᱚᱱ ᱦᱤᱥᱟᱹᱵ ᱛᱮ ᱱᱤᱝᱠᱟᱹᱧ ᱞᱟᱹᱭᱟ, ᱢᱤᱫᱴᱤᱱ ᱜᱤᱫᱽᱨᱟᱹ ᱡᱟᱦᱟᱸᱭ ᱦᱚᱭᱛᱳ ᱢᱤᱫᱴᱤᱡ ᱪᱚᱠᱞᱮᱴ ᱮ ᱦᱟᱛᱟᱣ ᱠᱟᱫᱟᱭ ᱵᱟᱝ ᱞᱟᱹᱭ ᱠᱟᱛᱮ ᱴᱮᱵᱤᱞ ᱠᱷᱚᱱᱟᱜ᱾ ᱛᱚ ᱚᱸᱰᱮ ᱟᱡᱤᱡ ᱜᱟᱛᱮ ᱦᱮᱡ ᱮᱱᱟᱭ ᱟᱨ ᱩᱱᱤ ᱠᱩᱞᱤᱭᱮ ᱠᱟᱱᱟᱭ, "ᱭᱟ ᱵᱚᱭᱦᱟ, ᱟᱢ ᱠᱤ ᱱᱚᱣᱟ ᱴᱮᱵᱤᱞ ᱠᱷᱚᱱᱟᱜ ᱪᱚᱠᱞᱮᱴ ᱮᱢ ᱧᱮᱞ ᱟᱠᱟᱫᱟ? ᱚᱠᱟᱛᱮ ᱪᱟᱞᱟᱣᱮᱱᱟ?" ᱛᱚ ᱩᱱᱤ ᱜᱤᱫᱽᱨᱟᱹ ᱡᱟᱦᱟᱸᱭ ᱚᱱᱟ ᱪᱚᱠᱞᱮᱴ ᱦᱟᱛᱟᱣ ᱠᱟᱛᱮ ᱡᱚᱢ ᱟᱠᱟᱫᱟᱭ, ᱩᱱᱤ ᱪᱤᱠᱟᱹᱛᱮ ᱞᱟᱹᱭ ᱫᱟᱲᱮᱭᱟᱜᱼᱟᱭ ᱡᱮ ᱚᱱᱟ ᱪᱚᱠᱞᱮᱴ ᱤᱧ ᱜᱤᱧ ᱡᱚᱢ ᱟᱠᱟᱫᱟ? ᱚᱱᱟ ᱠᱟᱹᱡ ᱞᱟᱡᱟᱣ ᱨᱮ ᱧᱩᱨᱩᱜᱼᱟᱭ ᱥᱮ ᱚᱯᱚᱢᱟᱱᱚᱜᱼᱟᱭ᱾ ᱤᱱᱟᱹ ᱵᱚᱛᱚᱨ ᱛᱮ ᱩᱱᱤ ᱪᱮᱫ ᱮ ᱞᱟᱹᱭ ᱠᱟᱫᱟᱭ? "ᱵᱟᱹᱧ ᱵᱟᱲᱟᱭᱟ ᱚᱠᱟᱛᱮ ᱪᱟᱞᱟᱣ ᱠᱟᱱᱟ ᱚᱱᱟ ᱪᱚᱠᱞᱮᱴ ᱫᱚ, ᱵᱟᱹᱧ ᱧᱮᱞ ᱟᱠᱟᱫᱟ᱾" ᱛᱚ ᱩᱱᱤ ᱚᱸᱰᱮ ᱪᱮᱫ ᱮ ᱞᱟᱹᱭ ᱠᱮᱫᱟᱭ? ᱮᱲᱮ ᱠᱟᱛᱷᱟᱭ ᱞᱟᱹᱭ ᱠᱮᱫᱟ᱾ ᱟᱨ ᱮᱲᱮ ᱠᱟᱛᱷᱟ ᱵᱚᱱ ᱵᱟᱲᱟᱭᱟ, ᱵᱟᱭᱵᱮᱞ ᱯᱩᱛᱷᱤ ᱨᱮ ᱢᱮᱱ ᱟᱠᱟᱱᱟ, "ᱢᱤᱛᱷᱭᱟ ᱠᱚᱛᱷᱟ ᱠᱚᱦᱤᱭᱳ ᱱᱟ᱾" ᱛᱚ ᱚᱸᱰᱮ ᱢᱤᱫ ᱮᱲᱮ ᱠᱟᱛᱷᱟᱭ ᱞᱟᱹᱭ ᱠᱮᱫᱟ, ᱟᱨ ᱮᱲᱮ ᱠᱟᱛᱷᱟ ᱞᱟᱹᱭ ᱛᱮᱜᱮ ᱪᱤᱠᱟᱹᱭᱮᱱᱟ? ᱠᱟᱹᱭᱮᱱᱟ, ᱯᱟᱯᱮᱱᱟ᱾ ᱟᱨ ᱚᱱᱟ ᱫᱚ ᱩᱱᱤ ᱠᱤ ᱤᱪᱪᱷᱟᱹ ᱠᱟᱛᱮ ᱜᱮ ᱞᱟᱹᱭ ᱠᱮᱫᱟ? ᱦᱮᱸ, ᱤᱪᱪᱷᱟᱹ ᱠᱟᱛᱮ ᱜᱮ ᱞᱟᱹᱭ ᱠᱟᱫᱟ᱾ ᱪᱮᱫᱟᱜ ᱥᱮ ᱟᱡ ᱥᱟᱹᱨᱤ ᱵᱟᱛᱟᱣ ᱨᱮᱭᱟᱜ ᱦᱤᱢᱢᱚᱛ ᱵᱟᱝ ᱛᱟᱦᱮᱸ ᱠᱟᱱ ᱛᱟᱭ ᱛᱮ ᱮᱲᱮ ᱠᱟᱛᱷᱟ ᱞᱟᱹᱭ ᱠᱟᱛᱮ ᱚᱸᱰᱮ ᱠᱷᱚᱱᱟᱜ ᱵᱟᱧᱪᱟᱣ ᱨᱮᱭᱟᱜ ᱮ ᱪᱮᱥᱴᱟ ᱠᱮᱫᱟᱭ, ᱱᱤᱝᱠᱟᱹ ᱦᱚᱨᱮ ᱵᱮᱱᱟᱣ ᱠᱮᱫᱟᱭ᱾ ᱢᱮᱱᱠᱷᱟᱱ ᱚᱱᱟ ᱜᱮ ᱠᱤ ᱢᱤᱫᱴᱤᱡ ᱠᱟᱹᱭ? ᱱᱚᱣᱟ ᱫᱚ ᱢᱤᱫᱴᱤᱡ ᱩᱫᱟᱦᱚᱨᱚᱱ ᱤᱧ ᱞᱟᱹᱭ ᱠᱮᱫᱟ᱾ ᱛᱚ ᱱᱤᱝᱠᱟᱹ ᱛᱤᱱᱟᱹᱜ ᱜᱟᱱ ᱟᱵᱚ ᱵᱚᱱ ᱠᱟᱹᱭᱮᱫᱟ ᱵᱟᱧᱪᱟᱣ ᱞᱟᱹᱜᱤᱫ, ᱦᱟᱸᱰᱮ ᱠᱷᱚᱱ ᱱᱟᱰᱮ ᱠᱷᱚᱱ ᱵᱟᱧᱪᱟᱣ ᱞᱟᱹᱜᱤᱫ ᱱᱚᱝᱠᱟᱱ ᱟᱹᱰᱤ ᱜᱚᱴᱟᱝ ᱮᱲᱮ ᱠᱟᱛᱷᱟ ᱵᱚᱱ ᱞᱟᱹᱭᱮᱫᱟ, ᱟᱹᱰᱤ ᱜᱚᱴᱟᱝ ᱪᱚᱠᱨᱟᱱᱛᱚᱭᱮᱫᱟ ᱵᱚᱱ, ᱟᱹᱰᱤ ᱜᱚᱴᱟᱝ ᱦᱚᱲ ᱵᱚᱱ ᱵᱷᱩᱞᱟᱹᱣᱮᱫ ᱠᱚᱣᱟ᱾ ᱦᱟᱱᱟ ᱠᱷᱚᱱᱟᱜ ᱯᱨᱚᱯᱷᱤᱴ ᱧᱟᱢ ᱞᱟᱹᱜᱤᱫ, ᱱᱚᱣᱟ ᱠᱷᱚᱱᱟᱜ ᱯᱨᱚᱯᱷᱤᱴ ᱧᱟᱢ ᱞᱟᱹᱜᱤᱫ ᱦᱚᱲ ᱠᱚᱵᱚᱱ ᱵᱷᱩᱞᱟᱹᱣ ᱤᱫᱤᱭᱮᱫ ᱠᱚᱣᱟ, ᱱᱚᱣᱟ ᱠᱳᱢᱯᱟᱱᱤ ᱨᱮ ᱡᱚᱭᱮᱱ ᱢᱮ, ᱱᱚᱣᱟ ᱠᱳᱢᱯᱟᱱᱤ ᱜᱮ ᱥᱮᱞᱟᱨᱤᱢ ᱧᱟᱢᱟ ᱢᱤᱫ ᱢᱟᱥ ᱵᱟᱨ ᱢᱟᱥ ᱯᱚᱨᱮ᱾ ᱛᱚ ᱤᱱᱠᱟᱹ ᱞᱮᱠᱷᱟᱱ ᱥᱮᱞᱟᱨᱤ ᱢᱟ ᱵᱟᱹᱱᱩᱜᱼᱟ, ᱢᱮᱱᱠᱷᱟᱱ ᱩᱱᱠᱩᱣᱟᱜ ᱴᱟᱠᱟ ᱫᱚ ᱟᱵᱚ ᱵᱚᱱ ᱮᱰᱵᱷᱟᱱᱥ ᱨᱮᱵᱚᱱ ᱠᱚᱭᱮᱫ ᱠᱚᱣᱟ ᱡᱮ ᱡᱚᱭᱮᱱ ᱞᱟᱹᱜᱤᱫ ᱱᱤᱱᱟᱹᱜ ᱴᱟᱠᱟ ᱞᱟᱜᱟᱜᱼᱟ ᱰᱳᱱᱮᱥᱚᱱ ᱦᱤᱥᱟᱹᱵ ᱛᱮ᱾ ᱛᱚ ᱚᱱᱟ ᱴᱟᱠᱟ ᱟᱵᱚ ᱵᱚᱱ ᱦᱟᱛᱟᱣᱮᱫ ᱛᱮᱵᱚᱱ ᱚᱱᱟ ᱟᱵᱚᱣᱟᱜ ᱠᱟᱹᱢᱤ ᱨᱮᱵᱚᱱ ᱞᱟᱜᱟᱣᱮᱫᱟ᱾ ᱟᱵᱚ ᱵᱚᱱ ᱪᱤᱠᱟᱹᱭᱮᱫ ᱠᱚᱣᱟ? ᱮᱠᱪᱩᱭᱮᱞᱤ ᱟᱵᱚ ᱵᱚᱱ ᱮᱲᱮᱭᱮᱫ ᱠᱚᱣᱟ ᱱᱚᱝᱠᱟ ᱮᱲᱮ ᱮᱲᱮ ᱦᱚᱨ ᱫᱤᱥᱟᱹ ᱩᱫᱩᱜ ᱠᱟᱛᱮ, ᱟᱨ ᱩᱱᱠᱩ ᱯᱷᱟᱸᱫᱽ ᱨᱮᱵᱚᱱ ᱧᱩᱨᱩᱭᱮᱫ ᱠᱚᱣᱟ᱾ ᱱᱚᱣᱟ ᱫᱚ ᱟᱵᱚᱱᱟᱜ ᱵᱤᱡᱽᱱᱮᱥ ᱯᱟᱨᱯᱟᱥ, ᱟᱵᱚᱱᱟᱜ ᱴᱟᱠᱟ ᱨᱮᱭᱟᱜ ᱞᱟᱹᱠᱛᱤ ᱠᱷᱟᱹᱛᱤᱨ ᱱᱚᱝᱠᱟ ᱜᱮᱵᱚᱱ ᱠᱟᱹᱢᱤᱭᱮᱫᱟ᱾ ᱟᱨ ᱱᱚᱣᱟ ᱫᱚ ᱡᱚᱨᱩᱨᱤ ᱵᱟᱹᱱᱩᱜᱼᱟ ᱥᱮ ᱱᱚᱝᱠᱟ ᱫᱚ ᱠᱟᱹᱢᱤ ᱩᱪᱤᱛ ᱵᱟᱝ ᱠᱟᱱᱟ, ᱚᱱᱟ ᱫᱚᱵᱚᱱ ᱵᱟᱰᱟᱭ ᱜᱮᱭᱟ᱾ ᱮᱱᱛᱮ ᱨᱮᱦᱚᱸ ᱟᱵᱚᱱᱟᱜ ᱯᱩᱭᱥᱟᱹ ᱨᱮᱭᱟᱜ ᱪᱟᱦᱤᱫᱟ ᱢᱮᱴᱟᱣ ᱞᱟᱹᱜᱤᱫ ᱥᱮ ᱴᱟᱠᱟ ᱯᱩᱭᱥᱟᱹ ᱨᱮᱭᱟᱜ ᱪᱟᱦᱤᱫᱟ ᱢᱮᱴᱟᱣ ᱞᱟᱹᱜᱤᱫ ᱟᱵᱚ ᱱᱤᱝᱠᱟᱹ ᱦᱚᱨ ᱵᱚᱱ ᱨᱟᱲᱟᱭᱮᱫᱟ᱾ ᱱᱚᱝᱠᱟ ᱟᱹᱰᱤ ᱞᱮᱠᱟᱱ ᱠᱳᱢᱯᱟᱱᱤ ᱩᱰᱩᱠ ᱟᱠᱟᱱᱟ ᱥᱮ ᱟᱹᱰᱤ ᱞᱮᱠᱟᱱ ᱠᱟᱹᱢᱤ ᱦᱚᱨᱟ ᱱᱚᱝᱠᱟ ᱪᱟᱞᱟᱜ ᱠᱟᱱᱟ ᱱᱚᱣᱟ ᱫᱷᱟᱹᱨᱛᱤ ᱨᱮ, ᱱᱚᱣᱟ ᱫᱚ ᱧᱮᱞ ᱧᱟᱢᱚᱜ ᱠᱟᱱᱟ᱾ ᱛᱚ ᱱᱤᱭᱟᱹ ᱦᱩᱭᱩᱜ ᱠᱟᱱᱟ ᱯᱮ ᱫᱷᱟᱯ ᱨᱮᱱᱟᱜ ᱠᱟᱹᱭ, ᱡᱮ ᱵᱮᱠᱛᱤᱜᱚᱛᱚ ᱟᱵᱚ ᱪᱮᱫ ᱞᱮᱠᱟ ᱵᱚᱱ ᱠᱟᱹᱭᱮᱫᱟ, ᱱᱚᱝᱠᱟ ᱱᱚᱝᱠᱟᱱ ᱰᱩᱯᱞᱤᱠᱮᱴ ᱠᱳᱢᱯᱟᱱᱤ ᱧᱩᱛᱩᱢ ᱛᱮ ᱦᱚᱲ ᱴᱷᱮᱱ ᱴᱟᱠᱟ ᱵᱚᱱ ᱦᱟᱛᱟᱣᱮᱫᱟ ᱟᱨ ᱩᱱᱠᱩ ᱵᱚᱱ ᱨᱟᱜ ᱦᱚᱪᱚᱭᱮᱫ ᱠᱚᱣᱟ ᱥᱮ ᱩᱱᱠᱩ ᱵᱚᱱ ᱴᱷᱚᱠᱟᱣᱮᱫ ᱠᱚᱣᱟ ᱥᱮ ᱵᱚᱱ ᱮᱲᱮᱭᱮᱫ ᱠᱚᱣᱟ᱾ ᱛᱚ ᱱᱚᱣᱟ ᱠᱚ ᱡᱮ ᱵᱮᱯᱟᱨ ᱦᱩᱭᱩᱜ ᱠᱟᱱᱟ ᱱᱚᱣᱟ ᱫᱷᱟᱹᱨᱛᱤ ᱵᱷᱤᱛᱤᱨ ᱨᱮ, ᱛᱚ ᱱᱚᱝᱠᱟ ᱦᱚᱸ, ᱱᱚᱣᱟ ᱦᱚᱸ ᱢᱤᱫᱴᱤᱡ ᱦᱚᱨ ᱠᱟᱱᱟ ᱡᱟᱦᱟᱸ ᱛᱮᱫᱚ ᱟᱵᱚ ᱵᱚᱱ ᱠᱟᱹᱭ ᱮᱫᱟ ᱵᱚᱱ ᱥᱮ ᱵᱚᱱ ᱯᱟᱯ ᱮᱫᱟ ᱵᱚᱱ᱾ ᱛᱚ ᱛᱮᱦᱮᱧᱟᱜ ᱵᱤᱥᱚᱭ ᱫᱚ ᱱᱚᱣᱟ ᱜᱮ ᱛᱟᱦᱮᱸ ᱠᱟᱱᱟ ᱡᱮ ᱠᱟᱹᱭ ᱫᱚ ᱪᱮᱫ ᱠᱟᱱᱟᱜ ᱥᱮ ᱠᱟᱹᱭ ᱫᱚ ᱪᱮᱫ ᱠᱟᱱᱟᱜ ᱠᱟᱱᱟ ᱟᱨ ᱠᱟᱹᱭ ᱫᱚ ᱛᱤᱱᱟᱹᱜ ᱵᱷᱟᱵᱮ ᱯᱨᱚᱠᱟᱨᱚᱜ ᱠᱟᱱᱟ, ᱚᱱᱟ ᱫᱚᱵᱚᱱ ᱧᱮᱞ ᱧᱟᱢ ᱠᱮᱫᱟ᱾ ᱠᱟᱹᱭ ᱫᱚ ᱦᱩᱭᱩᱜ ᱠᱟᱱᱟ ᱯᱮ ᱯᱨᱚᱠᱟᱨᱚᱜ ᱠᱟᱱᱟ᱾ ᱟᱨ ᱚᱱᱟ ᱯᱮ ᱯᱨᱚᱠᱟᱨᱟᱜ ᱵᱚᱱ ᱧᱮᱞ ᱠᱮᱫᱟ᱾ ᱯᱨᱚᱛᱷᱚᱢ ᱫᱚ ᱦᱩᱭᱩᱜ ᱠᱟᱱᱟ ᱤᱢᱯᱤᱭᱩᱴᱮᱰ, ᱫᱚᱥᱟᱨ ᱫᱚ ᱦᱩᱭᱩᱜ ᱠᱟᱱᱟ ᱤᱱᱦᱮᱨᱤᱴᱮᱰ, ᱟᱨ ᱛᱮᱥᱟᱨ ᱫᱚ ᱦᱩᱭᱩᱜ ᱠᱟᱱᱟ ᱯᱟᱨᱥᱚᱱᱟᱞ, ᱡᱟᱦᱟᱸ ᱵᱮᱠᱛᱤᱜᱚᱛᱚ ᱵᱷᱟᱵᱮ ᱟᱵᱚ ᱵᱚᱱ ᱠᱟᱹᱭᱮᱫᱟ᱾ ᱛᱚ ᱱᱚᱣᱟ ᱠᱟᱛᱷᱟ ᱜᱮ ᱥᱮ ᱱᱚᱝᱠᱟᱱᱟᱜ ᱠᱟᱹᱭ ᱠᱚᱜᱮ ᱵᱟᱭᱵᱮᱞ ᱯᱩᱛᱷᱤ ᱨᱮᱫᱚ ᱚᱞ ᱟᱠᱟᱱᱟ᱾ ᱟᱨ ᱚᱱᱟ ᱠᱷᱟᱹᱛᱤᱨ ᱛᱮ ᱟᱵᱚ ᱫᱚ ᱠᱟᱹᱭ ᱠᱟᱱᱟ ᱵᱚᱱ ᱥᱟᱱᱟᱢ ᱢᱟᱹᱱᱢᱤ ᱜᱮ᱾ ᱱᱚᱣᱟ ᱫᱷᱟᱹᱨᱛᱤ ᱨᱮ ᱛᱤᱱᱟᱹᱜ ᱜᱟᱱ ᱢᱟᱹᱱᱢᱤ ᱠᱚ ᱵᱟᱧᱪᱟᱣ ᱢᱮᱱᱟᱜ ᱠᱚᱣᱟ ᱥᱮᱠᱚ ᱡᱟᱱᱟᱢᱚᱜ ᱠᱟᱱᱟ ᱥᱮ ᱡᱤᱭᱚᱱ ᱠᱚ ᱠᱷᱟᱸᱰᱟᱣᱮᱫᱟ, ᱦᱩᱭ ᱫᱟᱲᱮᱭᱟᱜᱼᱟ ᱟᱹᱰᱤ ᱜᱟᱱ ᱦᱚᱲ ᱠᱚ ᱞᱟᱹᱭ ᱫᱟᱲᱮᱭᱟᱜᱼᱟ, "ᱤᱧ ᱫᱚ ᱵᱟᱹᱧ ᱠᱟᱹᱭ ᱟᱠᱟᱫᱟ᱾" ᱟᱢ ᱵᱟᱢ ᱠᱟᱹᱭ ᱟᱠᱟᱫ ᱨᱮᱦᱚᱸ ᱟᱢ ᱫᱚᱢ ᱠᱟᱹᱭ ᱢᱟᱹᱱᱢᱤ ᱜᱮ ᱠᱟᱱᱟ᱾ ᱵᱟᱭᱵᱮᱞ ᱯᱩᱛᱷᱤ ᱫᱚ ᱟᱢ ᱠᱟᱹᱭ ᱢᱟᱹᱱᱢᱤ ᱜᱮ ᱢᱮᱱᱮᱫ ᱢᱮᱭᱟᱭ᱾ ᱪᱮᱫᱟᱜ ᱥᱮ ᱟᱢᱟᱜ ᱦᱚᱲᱢᱚ ᱵᱷᱤᱛᱤᱨ ᱨᱮ ᱩᱱᱤ ᱯᱨᱚᱛᱷᱚᱢ ᱢᱟᱹᱱᱢᱤᱭᱟᱜ, ᱡᱟᱦᱟᱸᱭ ᱫᱚ ᱟᱫᱚᱢ ᱟᱨ ᱦᱚᱵᱟ, ᱩᱱᱠᱤᱱᱟᱜ ᱯᱟᱯ ᱢᱟᱭᱟᱢ ᱥᱮ ᱠᱟᱹᱭ ᱢᱟᱭᱟᱢ ᱟᱢᱟᱜ ᱦᱚᱲᱢᱚ ᱨᱮᱦᱚᱸ ᱫᱟᱹᱲ ᱮᱫᱟᱭ᱾ ᱚᱱᱟᱛᱮ ᱟᱢ ᱦᱚᱸᱢ ᱠᱟᱹᱭ ᱟᱠᱟᱫ ᱜᱮᱭᱟ ᱟᱨ ᱟᱢ ᱫᱚᱢ ᱠᱟᱹᱭ ᱢᱟᱹᱱᱢᱤ ᱠᱟᱱᱟ᱾ ᱟᱨ ᱚᱱᱠᱟ ᱞᱮᱠᱟᱛᱮ ᱵᱟᱭᱵᱮᱞ ᱯᱩᱛᱷᱤᱭᱟᱜ ᱠᱟᱛᱷᱟ ᱛᱮᱫᱚ ᱱᱚᱣᱟ ᱫᱷᱟᱹᱨᱛᱤ ᱨᱮᱱ ᱥᱟᱱᱟᱢ ᱢᱟᱹᱱᱢᱤ ᱜᱮᱠᱚ ᱠᱟᱹᱭ ᱢᱟᱹᱱᱢᱤ ᱠᱟᱱᱟ᱾ ᱛᱚ ᱛᱮᱦᱮᱧᱟᱜ ᱥᱤᱠᱷᱱᱟᱹᱛ ᱫᱚ ᱱᱩᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱨ ᱟᱵᱚ ᱵᱚᱱ ᱵᱟᱰᱟᱭ ᱧᱟᱢ ᱠᱮᱫᱟ ᱡᱮ ᱠᱟᱹᱭ ᱫᱚ ᱪᱮᱫ ᱠᱟᱱᱟ ᱢᱮᱱᱛᱮ, ᱟᱨ ᱠᱟᱹᱭ ᱫᱚ ᱚᱠᱟ ᱞᱮᱠᱟ ᱛᱮ ᱠᱟᱹᱭᱚᱜ ᱠᱟᱱᱟ ᱵᱚᱱ ᱢᱮᱱᱛᱮ, ᱠᱟᱹᱭ ᱢᱟᱹᱱᱢᱤᱜ ᱠᱟᱱᱟ ᱵᱚᱱ ᱢᱮᱱᱛᱮ, ᱚᱱᱟ ᱦᱚᱸᱵᱚᱱ ᱧᱮᱞ ᱧᱟᱢ ᱠᱮᱫᱟ᱾ ᱟᱭᱢᱟ ᱟᱭᱢᱟ ᱥᱟᱨᱦᱟᱣ ᱥᱟᱱᱟᱢ ᱠᱚᱜᱮ᱾ ᱡᱤᱥᱩ ᱢᱟᱨᱟᱝ᱾